ᱛᱮᱦᱮᱧᱟᱜ ᱦᱩᱫᱤᱥ, ᱤᱧ ᱫᱚ ᱡᱟᱱᱟᱢ ᱜᱮ ᱪᱮᱫᱟᱜ ᱤᱧ ᱡᱟᱱᱟᱢ ᱮᱱᱟ? ᱤᱧ ᱫᱚ ᱱᱚᱣᱟ ᱡᱤᱭᱚᱱ ᱪᱮᱫᱟᱜ ᱤᱧ ᱵᱤᱛᱟᱹᱣᱮᱫ ᱠᱟᱱᱟ? ᱯᱟᱹᱦᱤᱞ ᱱᱚᱝᱠᱟᱱᱟᱜ ᱠᱩᱠᱞᱤ ᱠᱚᱧ ᱠᱩᱠᱞᱤ ᱠᱮᱫᱟ᱾ ᱤᱥᱚᱨ ᱫᱚ ᱟᱢ ᱟᱹᱰᱤ ᱢᱟᱨᱟᱝᱟᱜ ᱠᱟᱹᱢᱤ ᱞᱟᱹᱜᱤᱫ ᱮ ᱵᱮᱱᱟᱣ ᱟᱠᱟᱫ ᱢᱮᱭᱟ᱾ ᱟᱭᱢᱟ ᱫᱚᱢ ᱟᱵᱚ ᱫᱚ ᱜᱷᱚᱢᱚᱸᱰ ᱥᱮᱞᱮᱫ ᱵᱚᱱ ᱢᱮᱱᱟ, "ᱤᱧ ᱫᱚ ᱱᱚᱣᱟᱧ ᱱᱚᱝᱠᱟ ᱠᱮᱫᱟ ᱥᱮ ᱦᱟᱱᱟᱧ ᱦᱟᱝᱠᱟ ᱠᱮᱫᱟ᱾" ᱤᱧᱟᱹᱜ ᱡᱤᱭᱚᱱ ᱨᱮ ᱟᱭᱢᱟ ᱩᱛᱟᱹᱨ ᱠᱩᱠᱢᱩ ᱠᱚᱧ ᱧᱮᱞ ᱟᱠᱟᱫᱟ, ᱢᱮᱱᱠᱷᱟᱱ ᱤᱧᱟᱹᱜ ᱡᱤᱭᱚᱱ ᱨᱮ ᱥᱟᱱᱛᱤ ᱵᱟᱹᱱᱩᱜᱼᱟ ᱥᱮ ᱫᱷᱤᱨᱯᱩᱨ ᱵᱟᱹᱱᱩᱜᱼᱟ᱾ ᱵᱟᱝ, ᱢᱮᱱᱟᱜᱼᱟ, ᱢᱮᱱᱠᱷᱟᱱ ᱱᱤᱛ ᱦᱟᱹᱵᱤᱡ ᱟᱢ ᱫᱚ ᱵᱟᱢ ᱵᱩᱡᱷᱟᱹᱣ ᱠᱟᱫᱟ ᱤᱥᱚᱨ ᱫᱚ ᱪᱮᱫᱟᱜ ᱟᱢᱮ ᱵᱮᱱᱟᱣ ᱟᱠᱟᱫ ᱢᱮᱭᱟ᱾ ᱤᱥᱚᱨ ᱫᱚ ᱟᱢ ᱟᱹᱰᱤ ᱢᱟᱨᱟᱝ ᱢᱚᱛᱞᱚᱵ ᱥᱮᱞᱮᱫ ᱛᱮ ᱵᱮᱱᱟᱣ ᱟᱠᱟᱫ ᱢᱮᱭᱟ᱾ ᱚᱱᱟ ᱢᱚᱛᱞᱚᱵ ᱫᱚ ᱛᱮᱦᱮᱧ ᱦᱟᱹᱵᱤᱡ ᱟᱢ ᱵᱟᱢ ᱵᱩᱡᱷᱟᱹᱣ ᱠᱟᱫᱟ᱾ ᱢᱮᱱᱠᱷᱟᱱ ᱟᱢ ᱫᱚ ᱟᱢᱟᱜ ᱠᱟᱹᱢᱤ, ᱟᱢᱟᱜ ᱯᱚᱨᱤᱵᱟᱨ ᱜᱮᱢ ᱧᱮᱞᱮᱫ ᱠᱟᱱᱟ᱾ ᱤᱥᱚᱨ ᱫᱚ ᱟᱢ ᱞᱟᱹᱜᱤᱫ ᱟᱹᱰᱤ ᱢᱟᱨᱟᱝ ᱭᱳᱡᱽᱱᱟᱭ ᱵᱮᱱᱟᱣ ᱟᱠᱟᱫᱟ᱾ ᱩᱱᱤ ᱫᱚ ᱟᱢ ᱵᱟᱵᱚᱛ ᱨᱮ ᱦᱩᱫᱤᱥ ᱟᱠᱟᱫᱟ᱾ ᱛᱤᱱ ᱨᱮ ᱟᱢ ᱮᱸᱜᱟᱛ ᱠᱩᱠᱷᱤ ᱠᱷᱚᱱ ᱟᱹᱣᱨᱤᱢ ᱡᱟᱱᱟᱢᱚᱜ ᱨᱮᱜᱮ ᱟᱢ ᱞᱟᱹᱜᱤᱫ ᱮ ᱦᱩᱫᱤᱥ ᱟᱠᱟᱫ ᱛᱟᱦᱮᱱᱟ᱾ ᱩᱱᱤᱭᱟᱜ ᱭᱳᱡᱽᱱᱟ ᱨᱮᱭᱟᱜ ᱢᱤᱫᱴᱟᱝ ᱟᱹᱰᱤ ᱢᱟᱨᱟᱝ ᱱᱤᱴ ᱢᱮᱱᱟᱜ ᱛᱟᱭᱟ, ᱟᱨ ᱟᱢ ᱚᱱᱟ ᱫᱚᱭ ᱦᱤᱥᱟᱹ ᱟᱠᱟᱫ ᱢᱮᱭᱟ᱾ ᱟᱢ ᱫᱚ ᱱᱚᱣᱟ ᱠᱟᱛᱷᱟᱢ ᱛᱤᱥ ᱦᱚᱸ ᱟᱞᱚᱢ ᱦᱤᱲᱤᱧᱟ᱾ ᱟᱞᱚᱢ ᱠᱩᱞᱤᱧᱟ, "ᱤᱧ ᱫᱚ ᱪᱮᱫᱟᱜ ᱤᱧ ᱡᱟᱱᱟᱢᱮᱱᱟ?" ᱢᱮᱱᱠᱷᱟᱱ ᱤᱥᱚᱨ ᱫᱚ ᱟᱢ ᱚᱠᱟᱴᱟᱜ ᱵᱟᱢ ᱦᱩᱫᱤᱥ ᱟᱠᱟᱫ, ᱚᱱᱟ ᱞᱟᱹᱜᱤᱫ ᱮ ᱵᱮᱱᱟᱣ ᱟᱠᱟᱫ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱚᱥᱛᱚᱨ ᱯᱩᱛᱷᱤ ᱨᱮ ᱱᱚᱝᱠᱟ ᱚᱞ ᱠᱟᱱᱟ, "ᱮᱱᱛᱮ ᱩᱱᱤ ᱨᱮᱜᱮ ᱥᱟᱱᱟᱢᱟᱜ ᱫᱚ ᱥᱤᱨᱡᱟᱹᱣ ᱮᱱᱟ, ᱥᱮᱨᱢᱟ ᱟᱨ ᱫᱷᱟᱹᱨᱛᱤ ᱨᱮ᱾" ᱪᱮᱫ ᱟᱫᱚ ᱤᱥᱚᱨᱮ ᱢᱮᱱᱮᱫ ᱞᱮᱠᱟᱢ ᱚᱱᱠᱟᱭᱟ?